ᱪᱤᱱᱦᱟᱹᱣᱤᱧᱟ, ᱠᱷᱟᱹᱞᱤ ᱤᱧ ᱜᱮ ᱯᱟᱱᱛᱮᱧ ᱠᱟᱱᱟ ᱠᱚ᱾ ᱵᱟᱵᱟ, ᱪᱮᱫ ᱤᱧ ᱫᱩᱥ ᱟᱠᱟᱫ ᱵᱷᱟᱞᱟ ᱤᱧ ᱫᱚ? ᱟᱫᱚ? ᱤᱧ ᱵᱟᱠᱚ ᱪᱤᱱᱦᱟᱹᱣᱤᱧᱟ, ᱢᱮᱛᱟ ᱠᱚᱢᱮ ᱱᱩᱭ ᱫᱚ ᱞᱚᱫᱷᱚᱨ ᱫᱚ ᱵᱟᱝ ᱠᱟᱱᱟ, ᱟᱡ ᱵᱟᱹᱦᱩ ᱠᱟᱱᱟ᱾ ᱦᱚᱸ᱾ ᱞᱚᱫᱷᱚᱨ ᱫᱚ ᱞᱚᱦᱚᱢ ᱮᱱᱟ, ᱢᱮᱛᱟ ᱠᱚᱢᱮ᱾ ᱦᱚᱸ᱾ ᱠᱟᱴᱟ ᱠᱚ ᱟᱹᱨᱩᱵ ᱟᱠᱟᱫ ᱞᱟᱜᱟ ᱞᱮ᱾ ᱦᱚᱸ᱾ ᱟᱫᱚ ᱜᱚᱴᱟ ᱩᱛᱟᱹᱨ ᱯᱩᱞᱤᱥ ᱢᱟᱠᱚ ᱯᱟᱱᱛᱮᱧ ᱠᱟᱱ ᱵᱟᱵᱟ᱾ ᱵᱟᱵᱟ, ᱪᱮᱫ ᱤᱧ ᱫᱩᱥ ᱟᱠᱟᱫ? ᱦᱚᱲᱤᱧ ᱜᱚᱡ ᱟᱠᱟᱫᱮᱭᱟ ᱥᱮ ᱭᱟ? ᱦᱮᱸ? ᱚᱠᱚᱭ ᱜᱚᱡ ᱟᱠᱟᱫᱮᱭᱟ, ᱤᱧ ᱯᱮ ᱫᱳᱥᱤᱧᱟ ᱵᱟ? ᱦᱮᱸ᱾ ᱟᱹᱰᱤ ᱨᱟᱹᱜᱤ ᱜᱮᱢ ᱵᱩᱡᱷᱟᱹᱣᱟ᱾ ᱢᱮᱛᱟ ᱠᱚᱢᱮ, ᱤᱧ ᱦᱤᱞᱤ ᱠᱟᱱᱟᱭ, ᱠᱟᱴᱟ ᱠᱚ ᱟᱹᱨᱩᱵ ᱮᱱᱟ᱾ ᱟᱪᱪᱷᱟ, ᱴᱷᱤᱠ ᱜᱮᱭᱟ᱾ ᱟᱨ ᱞᱚᱫᱷᱚᱨᱚ ᱫᱚ ᱚᱲᱟᱜ ᱨᱮ ᱢᱮᱱᱟᱭᱟ ᱥᱮ ᱵᱟᱝ? ᱦᱮᱸ, ᱵᱟᱹᱵᱩ᱾ ᱵᱟᱲᱟᱭ ᱞᱚᱫᱷᱚᱨᱚ ᱫᱚ ᱯᱟᱲᱟᱜ ᱠᱟᱱᱟ᱾ ᱵᱟᱝᱟ, ᱤᱧ ᱫᱚ ᱞᱚᱫᱷᱚᱨᱚ ᱟᱡ ᱵᱟᱹᱦᱩᱧ ᱢᱮᱱᱮᱜᱼᱟ᱾ ᱱᱩᱭ ᱤᱨᱤᱞᱤᱧ ᱠᱚᱲᱟ, ᱱᱩᱭ ᱥᱟᱞᱟᱜ ᱠᱟᱴᱟ ᱠᱚ ᱟᱹᱨᱩᱵ ᱠᱮᱫ ᱞᱤᱧᱟ᱾ ᱤᱧ ᱞᱚᱦᱚᱢ ᱮᱱᱟ᱾ ᱞᱚᱫᱷᱚᱨᱚ ᱧᱩᱛᱩᱢ ᱛᱮ ᱟᱹᱰᱤ ᱜᱟᱱ FIR ᱢᱮᱱᱟᱜᱼᱟ᱾ FIR? ᱦᱳᱭ᱾ ᱮ ᱵᱟᱹᱵᱩ᱾ ᱦᱚᱸ᱾ ᱦᱳᱭ, ᱯᱟᱞᱮ ᱩᱱᱤ ᱢᱟ ᱵᱚᱸᱜᱟ ᱛᱟᱞᱟᱭᱮᱱᱟ᱾ ᱟᱪᱪᱷᱟ᱾ ᱦᱳᱭ᱾ ᱟᱹᱰᱤ ᱫᱤᱱ ᱨᱮ ᱢᱤᱫᱴᱮᱡ ᱵᱟᱹᱦᱩ ᱞᱟᱜᱟᱣ ᱮᱱᱟ᱾ ᱦᱮᱸ, ᱞᱚᱦᱚᱢ ᱮᱱᱟ᱾ ᱟᱹᱰᱤ ᱫᱤᱱ ᱨᱮ᱾ ᱟᱫᱚ, ᱮ ᱵᱟᱹᱵᱩ, ᱞᱟᱹᱭ ᱛᱮ ᱵᱟᱢ ᱯᱟᱹᱛᱭᱟᱹᱜᱼᱟ᱾ ᱱᱩᱭ ᱱᱤᱛᱚᱜ ᱠᱟᱴᱟ ᱠᱚ ᱟᱹᱨᱩᱵ ᱮᱫᱟ, ᱛᱩᱞ ᱪᱟᱸᱫᱚ ᱟᱢᱟᱜ ᱦᱚᱲᱢᱚ ᱢᱤᱱᱟᱹᱧᱟ᱾ ᱚᱱᱟ ᱦᱚᱸ ᱟᱢ᱾ ᱟᱫᱚ, ᱮ ᱵᱟᱹᱵᱩ, ᱟᱢ ᱫᱚ ᱯᱩᱞᱤᱥ ᱠᱟᱱᱟ? ᱟᱫᱚ ᱪᱤᱞᱤ ᱞᱮᱠᱟᱢ ᱧᱮᱞᱤᱧ ᱠᱟᱱᱟ? ᱦᱳᱭ, ᱦᱳᱭ, ᱦᱳᱭ᱾ Home guard? ᱤᱧ ᱢᱮᱱᱟ ᱚᱠᱟ ᱠᱷᱚᱱ ᱵᱷᱟᱲᱟ ᱟᱹᱜᱩ ᱟᱠᱟᱫ ᱪᱚ ᱱᱚᱣᱟ? ᱵᱷᱟᱲᱟ ᱠᱚᱫᱚ ᱵᱟᱝ ᱠᱟᱱᱟ, ᱦᱤᱞᱤ ᱫᱟᱹᱭ᱾ ᱯᱩᱨᱟᱹ, ᱯᱩᱨᱟᱹ, ᱯᱩᱨᱟᱹ᱾ ᱤᱧ ᱫᱚ ᱛᱷᱟᱱᱟ ᱠᱷᱚᱱᱤᱧ ᱦᱮᱡ ᱟᱠᱟᱱᱟ᱾ ᱥᱟᱹᱨᱤ ᱯᱩᱞᱤᱥ ᱠᱟᱱᱟ? ᱦᱚᱸ᱾ ᱮ ᱵᱟᱹᱵᱩ, ᱟᱯᱮ ᱫᱚ ᱵᱟᱨᱤᱯᱚᱫᱟ ᱠᱷᱚᱱᱤᱧ ᱦᱮᱡ ᱟᱠᱟᱱᱟ᱾ ᱮ ᱵᱟᱹᱵᱩ, ᱟᱯᱮ ᱪᱤᱞᱤ ᱡᱟᱹᱛᱤ? ᱟᱞᱮ ᱫᱚ ᱜᱟᱡᱮᱲ ᱠᱤᱥᱠᱩ᱾ ᱦᱮᱸ᱾ ᱮ ᱵᱟᱹᱵᱩ, ᱦᱤᱞᱤ ᱟᱹᱧᱟᱭᱟ᱾ ᱦᱤᱞᱤ ᱟᱹᱧᱟ᱾ ᱟᱯᱮ ᱫᱚ, ᱟᱯᱮ ᱫᱚ? ᱟᱞᱮ ᱫᱚ ᱦᱩᱭᱩᱜ ᱠᱟᱱᱟᱞᱮ ᱜᱟᱵᱲᱟ ᱠᱤᱥᱠᱩ᱾ ᱪᱤᱞᱤ ᱠᱤᱥᱠᱩ? ᱦᱤᱞᱤ ᱟᱹᱧᱟᱢ, ᱦᱤᱞᱤ ᱟᱹᱧᱟᱢ, ᱦᱤᱞᱤ ᱟᱹᱧᱟᱢ᱾ ᱛᱟᱞᱟ ᱛᱟᱞᱟ ᱨᱮ ᱦᱤᱡᱩᱜ ᱢᱮ ᱜᱚ᱾ ᱱᱚᱝᱠᱟ ᱜᱮ ᱦᱤᱨᱤ ᱤᱫᱤ ᱞᱮ᱾ ᱦᱳᱭ᱾ ᱟᱫᱚ ᱩᱱᱤ ᱫᱚ ᱦᱟᱸᱜ ᱵᱚᱸᱜᱟ ᱛᱟᱞᱟᱭᱮᱱᱟ, ᱞᱟᱹᱭ ᱟᱠᱚ ᱢᱮ ᱟᱯᱮ ᱛᱷᱟᱱᱟ ᱵᱟᱹᱵᱩ ᱠᱚ ᱞᱟᱹᱭ ᱟᱠᱚ ᱢᱮ, ᱜᱚᱡ ᱞᱮ ᱠᱟᱱᱟ ᱯᱮ ᱵᱚᱸᱜᱟ᱾ ᱵᱚᱸᱜᱟ ᱛᱟᱞᱟᱭᱮᱱᱟ? ᱦᱮᱸ, ᱵᱚᱸᱜᱟᱭᱮᱱᱟ᱾ ᱦᱮᱸ, ᱵᱷᱟᱸᱰᱟᱱ ᱠᱚ ᱞᱮ ᱱᱮᱰᱟ ᱜᱚᱫ ᱞᱮᱜᱮ, ᱟᱹᱞᱤᱧ ᱫᱚ ᱦᱟᱱᱮ ᱡᱚᱲᱮᱥᱚᱨ ᱵᱚᱸᱜᱟ ᱦᱚᱴᱚ ᱞᱤᱧ ᱪᱟᱞᱟᱜ ᱠᱟᱱᱟ᱾ ᱦᱳᱭ᱾ ᱡᱚᱲᱮᱥᱚᱨ ᱦᱟᱱᱟ ᱥᱟ ᱦᱟᱱᱮ ᱤᱭᱟᱹ ᱦᱳᱭ, ᱦᱳᱭ᱾ ᱟᱨ ᱠᱚ ᱟᱹᱞᱤᱧ ᱚᱱᱟ ᱥᱟᱶᱛᱮ ᱪᱟᱞᱟᱜ ᱠᱟᱱᱟ ᱱᱟᱯᱟᱭ ᱨᱮᱜᱮ᱾ ᱮ ᱵᱟᱹᱵᱩ, ᱫᱚᱠᱟᱱ ᱛᱟᱞᱟ ᱛᱟᱞᱟ ᱨᱮ ᱦᱤᱡᱩᱜ᱾ ᱮ ᱵᱟᱹᱵᱩ, ᱢᱟᱥᱮ ᱱᱚᱰᱮ ᱡᱟᱹᱯᱤᱫ ᱵᱟᱵᱮᱱ ᱢᱟ, ᱚᱪᱚᱜ ᱟᱠᱟᱱ ᱫᱚ᱾ ᱟᱫᱚ ᱟᱵᱚ ᱫᱚ ᱯᱮᱲᱟ ᱯᱮᱲᱟ ᱦᱚᱲ ᱠᱟᱱᱟ ᱵᱟᱵᱟ᱾ ᱟᱯᱟᱲᱤᱥ ᱠᱚ ᱵᱟᱹᱧ ᱟᱯᱟᱲᱤᱥᱚᱜ ᱠᱟᱱᱟ, ᱟᱫᱚ ᱡᱟᱦᱳ ᱛᱷᱟᱱᱟ ᱠᱷᱚᱱ ᱠᱚ ᱵᱷᱮᱡᱟ ᱟᱠᱟᱫ ᱢᱮᱭᱟ᱾ ᱦᱚᱸ, ᱦᱚᱸ, ᱦᱳᱭ, ᱦᱳᱭ᱾ ᱡᱟᱛᱮ ᱛᱚ ᱤᱧ ᱫᱚ ᱫᱚᱨᱠᱟᱨ ᱜᱮ ᱤᱧ ᱢᱟ᱾ ᱦᱚᱸ, ᱞᱟᱹᱭᱟ᱾ ᱟᱪᱪᱷᱟ, ᱦᱤᱞᱤ ᱫᱟᱹᱭ, ᱛᱚᱵᱮ ᱢᱟ ᱛᱚᱵᱮᱧ ᱨᱩᱣᱟᱹᱲ ᱠᱟᱱᱟ᱾ ᱦᱚᱸ᱾ ᱛᱮᱦᱮᱧ ᱢᱟ ᱚᱠᱟ ᱞᱮᱠᱟ ᱫᱟᱣᱩᱫ ᱫᱷᱟᱨᱟᱧ ᱵᱩᱡᱷᱟᱹᱣ᱾ ᱟᱪᱪᱷᱟ᱾ ᱦᱳᱭ ᱵᱟᱹᱵᱩ, ᱢᱟ ᱛᱚᱵᱮ, ᱢᱟ᱾ ᱢᱟ ᱛᱚᱵᱮ᱾ ᱟᱪᱪᱷᱟ, ᱴᱷᱤᱠ ᱜᱮᱭᱟ, ᱢᱟ ᱛᱚᱵᱮᱧ ᱨᱩᱣᱟᱹᱲ ᱠᱟᱱᱟ᱾ ᱦᱚᱸ, ᱦᱚᱸ, ᱦᱚᱸ᱾ ᱚᱱᱟ ᱪᱤᱱᱦᱟᱹᱣᱤᱧ ᱠᱟᱱ ᱛᱟᱦᱮᱸᱫ᱾ ᱭᱟ, ᱡᱟᱨᱟ ᱢᱚᱨ ᱜᱮᱭᱟ ᱭᱟ᱾ ᱵᱷᱟᱹᱜᱤ ᱫᱚ, ᱵᱷᱟᱹᱜᱤ ᱫᱚ ᱫᱟᱱᱟ ᱠᱟᱜ ᱞᱟᱝ ᱢᱮ᱾ ᱫᱮᱞᱟ, ᱫᱮᱞᱟ᱾ ᱟᱨ ᱫᱚ ᱵᱟᱞᱟᱝ ᱛᱟᱦᱮᱱᱟ, ᱥᱩᱴᱤᱝ ᱨᱮᱜᱮ ᱠᱚᱯᱟ᱾ ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱛᱮᱦᱮᱧ ᱫᱚ ᱤᱧᱟᱹᱜ ᱛᱤ ᱠᱷᱚᱱᱮᱢ ᱚᱴᱷᱮ ᱢᱟᱰᱣᱟ ᱯᱩᱡᱟᱹ ᱫᱟᱲᱮᱭᱟᱜᱼᱟ, ᱵᱩᱡᱷᱟᱹᱣ ᱠᱮᱫᱟ? ᱠᱩᱲᱤ ᱦᱚᱯᱚᱱ ᱥᱟᱞᱟᱜ ᱞᱟᱜᱟᱣ ᱠᱟᱱᱟ, ᱨᱮᱯ ᱠᱮᱥ ᱨᱮᱞᱟᱝ ᱵᱚᱠᱟᱣ ᱢᱮ ᱪᱮᱫ? ᱟᱨᱮ ᱢᱮᱱ ᱠᱮᱭᱟ, ᱨᱮᱯ ᱠᱮᱥ ᱨᱮ ᱤᱧ ᱮ ᱯᱷᱟᱸᱥᱟᱣ ᱫᱟ ᱤᱧ᱾ ᱯᱨᱟᱭᱵᱷᱮᱴ ᱯᱟᱨᱴ ᱨᱮ ᱦᱟᱛᱮᱢ ᱢᱟᱨᱟᱣ ᱚᱱᱟ ᱢᱟᱲᱟᱝ ᱨᱮ ᱟᱢ ᱥᱟᱞᱟ ᱫᱚ ᱪᱮᱫ ᱟᱯᱮ ᱜᱚᱡ ᱪᱟᱵᱟ ᱵᱟᱲᱟ? ᱮᱭ ᱞᱚᱫᱷᱨᱚ᱾ ᱪᱤᱱᱦᱟᱹᱣ ᱠᱮᱫᱮᱭᱟ᱾ ᱦᱮᱸ? ᱪᱤᱱᱦᱟᱹᱣ ᱠᱮᱫᱮᱭᱟ᱾ ᱜᱚᱡ ᱢᱮᱭᱟᱹᱧ᱾ ᱦᱮᱸ? ᱵᱟᱝᱟ, ᱵᱟᱝᱟ, ᱪᱤᱱᱦᱟᱹᱣ ᱠᱮᱫᱮᱭᱟᱢ? ᱵᱟᱝᱟ᱾ ᱦᱚᱸ᱾ ᱤᱧ ᱫᱚ ᱢᱚᱴᱷᱮ ᱢᱚᱴᱷᱮ ᱵᱟᱹᱧ ᱪᱤᱱᱦᱟᱹᱣ ᱫᱟᱲᱮᱭᱟᱢ ᱠᱟᱱᱟ᱾ ᱦᱮᱸ? ᱮᱭ ᱦᱟᱲᱟᱢ ᱪᱟᱵᱟ᱾ ᱚᱠᱟᱛᱮᱢ ᱤᱫᱤ ᱪᱟᱞᱟᱜ ᱠᱟᱱᱟ? ᱦᱮᱸ? ᱚᱠᱟᱛᱮᱢ ᱤᱫᱤ ᱪᱟᱞᱟᱜ ᱠᱟᱱᱟ? ᱢᱟ, ᱜᱚᱡᱤᱧ ᱢᱮᱥᱮ, ᱚᱠᱟ ᱞᱮᱠᱟ ᱢᱟ? ᱟᱢ ᱥᱟᱞᱟ ᱦᱟᱲᱟᱢ ᱡᱟᱫᱟ ᱫᱚ ᱱᱚᱰᱮ ᱜᱮ ᱢᱟ ᱜᱚᱡ ᱞᱮᱠᱟ ᱢᱟ᱾